ᱵᱩᱞ ᱵᱩᱞ ᱜᱮ ᱵᱩᱡᱷᱟᱹᱣ ᱜᱚᱫᱟ ᱱᱟᱛᱱᱤ ᱠᱚᱭᱚᱜ ᱛᱟᱢ᱾ ᱡᱚᱠᱷᱚᱱ ᱵᱟᱵᱚ ᱫᱟᱵᱤᱡᱟ ᱠᱤᱢ ᱥᱟᱱᱟ ᱠᱟᱱ᱾ ᱵᱚᱫᱤ ᱵᱟᱫᱚ ᱵᱚᱫᱤ, ᱟᱢ ᱜᱮ ᱫᱤᱞ ᱢᱟᱛᱤ᱾ ᱜᱟᱛᱮ ᱠᱚ, ᱮᱛᱚᱦᱚᱵ ᱨᱮ ᱠᱟᱹᱴᱤᱡ ᱫᱷᱟᱨᱟ ᱵᱷᱤᱰᱤᱭᱳ ᱠᱞᱤᱯ ᱵᱚᱱ ᱧᱮᱞ ᱠᱮᱜᱼᱟ, ᱡᱟᱦᱟᱸ ᱫᱚ ᱯᱨᱚᱛᱤᱥᱴᱟᱨᱟᱜ ᱠᱟᱱᱟ᱾ ᱯᱨᱚᱛᱤᱥᱴᱟᱨ ᱫᱚ ᱟᱹᱰᱤ ᱠᱚᱢ ᱮᱡᱽ ᱨᱮᱜᱮ ᱟᱹᱰᱤ ᱯᱚᱯᱩᱞᱟᱨᱤᱴᱤ ᱧᱟᱢ ᱟᱠᱟᱫᱼᱟᱭ ᱟᱨ ᱟᱵᱚ ᱠᱚᱦᱚᱸ ᱟᱡᱟᱜ ᱥᱮᱨᱮᱧ ᱛᱮᱜᱮ ᱠᱩᱥᱤ ᱟᱨ ᱨᱟᱹᱥᱠᱟᱹ ᱦᱚᱪᱚ ᱟᱠᱟᱫ ᱵᱚᱱᱟᱭ᱾ ᱛᱚ ᱜᱟᱛᱮ ᱠᱚ, ᱛᱮᱦᱮᱧ ᱫᱚ ᱯᱨᱚᱛᱤᱥᱴᱟᱨᱟᱜ ᱵᱟᱭᱳᱜᱨᱟᱯᱷᱤ ᱜᱮᱵᱚᱱ ᱵᱟᱲᱟᱭ ᱞᱮᱜᱮ᱾ ᱯᱨᱚᱛᱤᱥᱴᱟᱨᱟᱜ ᱟᱹᱛᱩ ᱫᱤᱥᱚᱢ ᱫᱚ ᱚᱠᱟᱨᱮ? ᱟᱡ ᱨᱮᱱ ᱯᱷᱮᱢᱤᱞᱤ ᱨᱮᱫᱚ ᱚᱠᱚᱭ ᱠᱚ ᱢᱮᱱᱟᱜ ᱠᱚᱣᱟ? ᱯᱨᱚᱛᱤᱥᱴᱟᱨᱟᱜ ᱚᱨᱤᱡᱤᱱᱟᱞ ᱧᱩᱛᱩᱢ ᱫᱚ ᱪᱮᱫ ᱠᱟᱱ ᱛᱟᱭᱟ? ᱟᱨ ᱟᱡᱟᱜ ᱡᱟᱹᱛᱤ ᱛᱟᱠᱚ ᱫᱚ ᱪᱮᱫ ᱠᱟᱱ ᱛᱟᱠᱚᱣᱟ? ᱯᱨᱚᱛᱤᱥᱴᱟᱨ ᱫᱚᱭ ᱵᱟᱯᱞᱟ ᱟᱠᱟᱱᱟᱭ ᱥᱮ ᱵᱟᱝ ᱜᱮ? ᱟᱡᱟᱜ ᱢᱚᱱᱛᱷᱞᱤ ᱤᱱᱠᱟᱢ ᱫᱚ ᱛᱤᱱᱟᱹᱜ ᱟᱨ ᱟᱡᱟᱜ ᱠᱣᱟᱞᱤᱯᱷᱤᱠᱮᱥᱚᱱ ᱫᱚ ᱛᱤᱱᱟᱹᱜ? ᱚᱱᱟ ᱥᱟᱱᱟᱢᱟᱜ ᱤᱧ ᱵᱟᱲᱟᱭ ᱦᱚᱪᱚ ᱯᱮᱭᱟ ᱱᱚᱣᱟ ᱵᱷᱤᱰᱤᱭᱳ ᱫᱩᱣᱟᱨᱟ ᱛᱮ᱾ ᱛᱚ ᱵᱷᱤᱰᱤᱭᱳ ᱫᱚ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ᱾ ᱢᱟ ᱩᱲᱩ ᱩᱲᱩ ᱛᱮᱜᱮ ᱪᱤᱢᱤᱱᱤ ᱫᱮᱭᱟᱝᱮᱭᱟᱱᱟ ᱵᱮᱫᱨᱫᱤᱭᱟ, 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 ᱵᱮᱫᱨᱫᱤᱭᱟ᱾ ᱯᱳᱭᱞᱳ ᱫᱚᱵᱚᱱ ᱵᱟᱲᱟᱭᱟ ᱯᱨᱚᱛᱤᱥᱴᱟᱨᱟᱜ ᱧᱩᱛᱩᱢ ᱫᱚ ᱦᱩᱭᱩᱜ ᱠᱟᱱᱟ ᱥᱚᱢᱟᱯᱨᱚᱛᱤ᱾ ᱱᱤᱛᱚᱜ ᱵᱚᱱ ᱵᱟᱲᱟᱭᱟ ᱯᱨᱚᱛᱤᱥᱴᱟᱨᱟᱜ ᱟᱹᱛᱩ ᱫᱤᱥᱚᱢ ᱵᱟᱨᱮᱛᱮ᱾ ᱥᱴᱮᱴ ᱫᱚ ᱦᱩᱭᱩᱜ ᱠᱟᱱᱟ ᱳᱰᱤᱥᱟ, ᱟᱨ ᱰᱤᱥ ᱫᱚ ᱦᱩᱭᱩᱜ ᱠᱟᱱᱟ ᱠᱮᱣᱡᱷᱚᱨ, ᱟᱨ ᱵᱞᱚᱠ ᱫᱚ ᱦᱩᱭᱩᱜ ᱠᱟᱱᱟ ᱡᱚᱲᱟ, ᱟᱨ ᱟᱹᱛᱩ ᱛᱟᱠᱚ ᱫᱚ ᱦᱩᱭᱩᱜ ᱠᱟᱱᱟ ᱥᱟᱱᱚ ᱵᱚᱲᱚ ᱵᱤᱞᱚ᱾ ᱦᱳᱭ ᱜᱟᱛᱮ ᱠᱚ, ᱯᱨᱚᱛᱤᱥᱴᱟᱨ ᱫᱚ ᱱᱚᱣᱟ ᱟᱹᱛᱩ ᱨᱤᱱᱤᱡ ᱠᱟᱱ ᱜᱮᱭᱟᱭ᱾ ᱱᱤᱛᱚᱜ ᱵᱚᱱ ᱵᱟᱲᱟᱭᱟ ᱟᱡᱟᱜ ᱯᱷᱮᱢᱤᱞᱤ ᱵᱟᱨᱮᱛᱮ᱾ ᱯᱨᱚᱛᱤᱥᱴᱟᱨ ᱯᱷᱮᱢᱤᱞᱤ ᱨᱮᱫᱚ ᱟᱭᱳ ᱵᱟᱵᱟ ᱟᱨ ᱢᱟᱨᱟᱝ ᱵᱚᱭᱦᱟ ᱵᱟᱨ ᱦᱚᱲ ᱢᱮᱱᱟᱜ ᱠᱤᱱᱟ, ᱚᱱᱟ ᱥᱟᱶᱛᱮ ᱢᱤᱫᱴᱤᱡ ᱢᱤᱥᱨᱟ ᱛᱟᱭ ᱢᱮᱱᱟᱭᱟ ᱟᱨ ᱯᱨᱚᱛᱤᱥᱴᱟᱨ ᱫᱚ ᱛᱟᱞᱟᱭᱤᱡ ᱠᱟᱱᱟᱭ᱾ ᱜᱟᱛᱮ ᱠᱚ, ᱯᱨᱚᱛᱤᱥᱴᱟᱨ ᱫᱚ ᱢᱤᱫ ᱨᱮᱸᱜᱮᱡ ᱯᱚᱨᱤᱵᱟᱨ ᱠᱷᱚᱱᱟᱜ ᱮ ᱵᱤᱞᱚᱝ ᱟᱭ᱾ ᱯᱨᱚᱛᱤᱥᱴᱟᱨ ᱵᱟᱵᱟ ᱫᱚ ᱢᱤᱫ ᱯᱟᱞᱟ ᱠᱚᱨᱮ ᱥᱮᱨᱮᱧ ᱵᱟᱲᱟᱭ ᱛᱟᱦᱮᱸ ᱮ᱾ ᱯᱨᱚᱛᱤᱥᱴᱟᱨ ᱫᱚ ᱤᱭᱩᱴᱩᱵᱽ ᱥᱮᱨᱮᱧ ᱡᱚᱨᱤᱭᱟ ᱛᱮᱜᱮ ᱤᱱᱠᱚᱢ ᱞᱟᱹᱜᱤᱫ ᱢᱚᱱᱮ ᱜᱚᱴᱟ ᱠᱮᱜᱼᱟᱭ᱾ ᱢᱮᱱᱠᱷᱟᱱ ᱜᱟᱛᱮ ᱠᱚ, ᱯᱩᱭᱥᱟᱹ ᱵᱟᱹᱱᱩᱜ ᱛᱤᱨᱮ ᱪᱮᱫ ᱮ ᱪᱤᱠᱟᱹᱭᱟᱭ? ᱡᱟᱦᱟᱸ ᱫᱚ ᱵᱤᱱᱟᱹᱭ ᱯᱚᱫᱟ ᱦᱟᱴ ᱨᱮ ᱯᱚᱨᱤᱵᱟ ᱠᱚᱭ ᱟᱹᱠᱷᱨᱤᱧ ᱵᱟᱲᱟ ᱠᱟᱛᱮ ᱯᱩᱭᱥᱟᱹᱭ ᱫᱚᱦᱚ ᱠᱮᱜᱼᱟᱭ ᱟᱨ ᱟᱡ ᱤᱭᱩᱴᱩᱵᱽ ᱪᱮᱱᱮᱞ ᱨᱮ ᱥᱮᱨᱮᱧ ᱮ ᱨᱮᱠᱚᱨᱰᱤᱝ ᱠᱮᱜᱼᱟᱭ᱾ ᱚᱱᱟ ᱪᱮᱱᱮᱞ ᱨᱮᱜᱮ ᱥᱮᱨᱮᱧ ᱨᱮᱠᱚᱨᱰᱤᱝ ᱠᱟᱛᱮᱫ ᱤᱭᱩᱴᱩᱵᱽ ᱨᱮᱠᱚ ᱟᱯᱞᱳᱰ ᱞᱮᱫ ᱛᱟᱦᱮᱸᱫ᱾ ᱟᱨ ᱡᱩᱫᱤ ᱟᱡᱟᱜ ᱤᱭᱩᱴᱩᱵᱽ ᱤᱱᱠᱚᱢ ᱵᱟᱨᱮᱛᱮ ᱵᱟᱲᱟᱭ ᱥᱟᱱᱟᱭᱮᱫ ᱵᱮᱱᱟ, ᱛᱚ ᱱᱚᱜᱼᱚᱭ ᱡᱟᱦᱟᱸ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ, ᱱᱚᱣᱟ ᱜᱮ ᱛᱟᱭ ᱟᱡᱟᱜ ᱤᱭᱩᱴᱩᱵᱽ ᱤᱱᱠᱚᱢ ᱫᱚ᱾ ᱟᱨ ᱤᱱᱠᱚᱢ ᱡᱩᱫᱤ ᱵᱚᱱ ᱧᱮᱞ ᱛᱟᱭ ᱠᱷᱟᱱ ᱫᱚ ᱰᱚᱞᱟᱨ ᱫᱚ ᱦᱩᱭᱩᱜ ᱠᱟᱱ ᱛᱟᱭᱟ 2K᱾ ᱟᱨ ᱱᱚᱣᱟ ᱜᱮ ᱡᱩᱫᱤ ᱟᱵᱚ ᱤᱱᱰᱤᱭᱟ ᱨᱩᱯᱤ ᱛᱮᱵᱚᱱ ᱠᱚᱱᱵᱷᱟᱨᱴ ᱛᱟᱭ ᱠᱷᱟᱱ ᱫᱚ ᱦᱩᱭᱩᱜ ᱠᱟᱱ ᱛᱟᱭᱟ 23,000 ᱴᱟᱠᱟ᱾ ᱛᱚ ᱯᱷᱟᱭᱱᱟᱞᱤ ᱜᱟᱛᱮ ᱠᱚ, ᱯᱨᱚᱛᱤᱥᱴᱷᱟ ᱫᱚ ᱢᱟᱱᱛᱷᱞᱤ 23,000 ᱴᱟᱠᱟᱭ ᱤᱱᱠᱚᱢᱮᱫ ᱛᱟᱵᱚᱱᱟᱭ᱾ ᱱᱤᱛᱚᱜ ᱵᱚᱱ ᱵᱟᱲᱟᱭᱟ ᱯᱨᱚᱛᱤᱥᱴᱷᱟᱨᱟᱜ ᱮᱡᱩᱠᱮᱥᱚᱱ ᱵᱟᱨᱮᱛᱮ᱾ ᱥᱠᱩᱞᱤᱝ ᱫᱚ ᱵᱤᱞᱟᱹᱭᱯᱚᱫᱟ ᱥᱤᱥᱩ ᱢᱚᱱᱫᱤᱨ ᱠᱷᱚᱱᱟᱜ ᱮ ᱟᱨᱟᱢᱵᱚ ᱞᱮᱫ ᱛᱟᱦᱮᱸᱱ ᱟᱨ ᱠᱚᱞᱮᱡᱽ ᱫᱚ ᱨᱤᱢᱩᱲᱤ ᱨᱮ ᱱᱤᱛ ᱦᱚᱸᱭ ᱯᱟᱲᱦᱟᱜ ᱠᱟᱱ ᱜᱮᱭᱟᱭ᱾ ᱱᱤᱛᱚᱜ ᱵᱚᱱ ᱵᱟᱲᱟᱭᱟ ᱯᱨᱚᱛᱤᱥᱴᱷᱟ ᱨᱮ ᱵᱟᱯᱞᱟ ᱟᱠᱟᱱᱟᱭ ᱥᱮ ᱵᱟᱝ ᱜᱮ᱾ ᱛᱚ ᱯᱨᱚᱛᱤᱥᱴᱷᱟ ᱫᱚ ᱵᱟᱯᱞᱟ ᱟᱠᱟᱱᱟᱭ ᱟᱨ ᱟᱡᱟᱜ ᱵᱟᱹᱦᱩᱣᱟᱜ ᱧᱩᱛᱩᱢ ᱫᱚ ᱦᱩᱭᱩᱜ ᱠᱟᱱᱟ ᱯᱟᱨᱵᱚᱛᱤ ᱯᱨᱚᱛᱤ ᱟᱨ ᱟᱹᱠᱤᱱ ᱨᱮᱱ ᱵᱟᱨᱭᱟ ᱜᱤᱫᱽᱨᱟᱹ ᱢᱮᱱᱟᱜ ᱠᱚᱣᱟ᱾ ᱚᱠᱚᱭ ᱵᱚᱭᱦᱟ ᱠᱚ ᱯᱨᱚᱛᱤᱥᱴᱷᱟᱨᱟᱜ ᱡᱟᱹᱛᱤ ᱵᱟᱯᱮ ᱵᱟᱲᱟᱭ ᱠᱟᱜᱼᱟ, ᱛᱚ ᱩᱱᱠᱩ ᱠᱚᱧ ᱞᱟᱹᱭ ᱟᱯᱮ ᱠᱟᱱᱟ, ᱯᱨᱚᱛᱤᱥᱴᱷᱟᱨᱟᱜ ᱡᱟᱹᱛᱤ ᱫᱚ ᱦᱩᱭᱩᱜ ᱠᱟᱱᱟ ᱞᱟᱲᱠᱟ ᱡᱟᱹᱛᱤ ᱠᱟᱱᱟ ᱠᱚ᱾ ᱟᱨ ᱱᱚᱝᱠᱟᱱᱟᱜ ᱵᱷᱤᱰᱤᱭᱳ ᱡᱩᱫᱤ ᱧᱮᱞ ᱥᱟᱱᱟᱭᱮᱫ ᱯᱮᱭᱟ, ᱛᱚᱵᱮ ᱤᱧᱟᱹᱜ ᱪᱮᱱᱮᱞ ᱥᱟᱵᱥᱠᱨᱟᱭᱤᱵ ᱠᱟᱜ ᱯᱮ᱾ ᱢᱟ ᱮᱱᱠᱷᱟᱱ ᱱᱮᱠᱥᱴ ᱟᱯᱰᱮᱴ ᱨᱮᱵᱚᱱ ᱧᱟᱯᱟᱢᱟ᱾ ᱟᱯᱮ ᱠᱚᱴᱷᱮᱱ ᱡᱚᱦᱟᱨ ᱜᱮ᱾